ᱫᱚᱢᱮ ᱜᱮ᱾ ᱟᱨ ᱤᱥᱠᱚᱱ ᱢᱚᱱᱫᱤᱨ ᱛᱮ ᱥᱮᱴᱮᱨ ᱠᱟᱱᱟᱞᱤᱧ, ᱡᱚᱢ ᱞᱟᱹᱜᱤᱫ ᱞᱤᱧ᱾ ᱛᱚ ᱫᱮᱠᱷᱤ ᱡᱚᱢᱟᱜ ᱪᱮᱫ ᱦᱩᱭᱩᱜ ᱠᱟᱱᱟ᱾ ᱥᱟᱣᱩᱱᱰ ᱧᱟᱢᱮᱜᱼᱟ ᱯᱮ ᱥᱮ ᱵᱟᱝ ᱵᱟᱰᱟᱭ, ᱫᱚᱢᱮ ᱜᱮ ᱫᱟᱜᱮᱜᱼᱟᱭ᱾ ᱛᱚ ᱚᱱᱟ ᱫᱚ ᱪᱟᱞᱟᱜ ᱠᱟᱱᱟ ᱠᱟᱹᱴᱤᱡ ᱪᱩᱞᱩᱝ ᱡᱚᱢᱟᱜ ᱠᱚ ᱧᱮᱧᱮᱞ᱾ ᱪᱮᱫ ᱞᱟᱹᱭᱟᱹᱧ ᱵᱟᱝ ᱵᱩᱡᱽ ᱫᱟᱲᱮᱭᱟᱜ ᱠᱟᱹᱱᱟᱹᱧ, ᱫᱚᱢᱮ ᱜᱮ ᱫᱟᱜᱮᱜᱼᱟ᱾ ᱪᱮᱫ ᱦᱩᱭᱱᱟ? ᱪᱟᱞᱟᱜ ᱟᱢ ᱥᱮ? ᱱᱤᱛᱚᱜ ᱥᱮᱴᱮᱨ ᱠᱟᱱᱟᱞᱤᱧ ᱤᱥᱠᱚᱱ ᱢᱚᱱᱫᱤᱨ᱾ ᱱᱚᱰᱮ ᱮᱠᱪᱩᱭᱮᱞᱤ ᱯᱨᱚᱥᱟᱫ ᱧᱟᱢᱚᱜ ᱜᱮᱭᱟ ᱡᱚᱢ ᱞᱟᱹᱜᱤᱫ᱾ ᱛᱚ ᱮᱠᱪᱩᱭᱮᱞᱤ ᱱᱚᱜᱼᱚᱭ ᱫᱟᱜ ᱦᱩᱭᱩᱜ ᱠᱟᱱ ᱛᱟᱦᱮᱱᱟ, ᱛᱚ ᱦᱩᱯᱴᱟᱹ ᱜᱮ ᱟᱞᱮ ᱪᱮᱫ ᱪᱤᱠᱟᱹᱭᱟᱞᱮ ᱵᱷᱟᱹᱵᱤ ᱠᱟᱛᱮ ᱦᱮᱡ ᱠᱟᱛᱮ ᱥᱮᱴᱮᱨ ᱮᱱᱟᱞᱮ ᱡᱮ ᱱᱚᱰᱮ ᱥᱮᱴᱮᱨᱚᱜ ᱟᱞᱮ, ᱡᱚᱢᱟᱞᱮ᱾ ᱡᱚᱢᱟᱜ ᱢᱟ ᱪᱟᱵᱟ ᱟᱠᱟᱱᱟ, ᱚᱱᱟ ᱠᱷᱟᱹᱛᱤᱨ ᱛᱮ ᱛᱟᱺᱜᱤ ᱨᱮ ᱢᱮᱱᱟᱜ ᱞᱮᱭᱟ᱾ ᱥᱮᱴᱮᱨ ᱯᱚᱨᱮ ᱡᱚᱢᱟᱞᱤᱧ, ᱟᱨ ᱱᱩᱭ ᱦᱚᱸ ᱵᱟᱭ ᱫᱟᱬᱟ ᱟᱠᱟᱫᱼᱟᱭ, ᱛᱚ ᱠᱟᱹᱴᱤᱡ ᱪᱩᱞᱩᱝ ᱡᱚᱢ ᱦᱚᱪᱚ ᱞᱟᱞᱤᱧ ᱦᱚᱸ᱾ ᱟᱨ ᱱᱩᱭ ᱢᱟ ᱪᱮᱫ ᱦᱚᱸ ᱵᱟᱭ ᱫᱟᱬᱟ ᱟᱠᱟᱫᱼᱟ, ᱵᱷᱩᱵᱽᱱᱮᱥᱚᱨ ᱨᱮ ᱩᱱᱤ ᱪᱮᱫ ᱦᱚᱸ ᱵᱟᱭ ᱫᱟᱬᱟ ᱟᱠᱟᱫᱼᱟ᱾ ᱛᱚ ᱟᱨ ᱚᱱᱟ ᱛᱮᱦᱮᱧ ᱜᱮ ᱫᱟᱜ ᱢᱟᱱᱮ ᱥᱩᱵᱷᱚᱜ ᱠᱟᱱᱟ ᱱᱟ? ᱟᱹᱞᱤᱧᱟᱜ ᱢᱟ ᱜᱚᱴᱟ ᱜᱮ ᱥᱩᱵᱷᱚ, ᱪᱮᱫ ᱞᱟᱹᱭ ᱜᱮᱭᱟ ᱠᱚ? ᱡᱟᱦᱟᱸ ᱨᱮᱜᱮ ᱪᱟᱞᱟᱜ ᱜᱮᱭᱟᱞᱤᱧ ᱫᱟᱬᱟᱱ, ᱚᱸᱰᱮ ᱜᱮ ᱫᱟᱜ᱾ ᱦᱳᱭ, ᱛᱚ ᱢᱟᱱᱮ ᱩᱫᱽᱜᱟᱹᱨ ᱫᱤᱱ ᱨᱮ ᱪᱟᱞᱟᱜ ᱢᱮ, ᱟᱨ ᱨᱟᱵᱟᱝ ᱫᱤᱱ ᱨᱮᱜᱮ ᱪᱟᱞᱟᱜ ᱢᱮ᱾ ᱫᱟᱜ ᱢᱟᱱᱮ ᱟᱹᱞᱤᱧ ᱫᱚ ᱥᱚᱫᱟᱵᱮᱞᱮ ᱟᱹᱰᱤ ᱡᱳᱨ ᱠᱩᱥᱤᱭᱟᱞᱤᱧᱟ᱾ ᱛᱚ ᱪᱚᱞᱚ, ᱡᱚᱢ ᱵᱟᱲᱟ ᱡᱚᱠᱷᱟ ᱫᱮᱠᱷᱟᱣ ᱟᱯᱮᱭᱟᱞᱤᱧ᱾ ᱟᱹᱰᱤ ᱠᱚᱥᱴᱚ ᱛᱮ ᱧᱟᱢ ᱟᱠᱟᱫ, ᱢᱤᱫᱴᱟᱝ ᱜᱮ ᱟᱹᱜᱩ ᱟᱠᱟᱫ ᱞᱤᱧ, ᱢᱤᱫᱴᱟᱝ ᱨᱮ᱾ ᱵᱟᱝ, ᱟᱹᱰᱤ ᱠᱚᱥᱴᱚ ᱛᱮᱫᱚ ᱵᱟᱝᱟ᱾ ᱟᱹᱞᱤᱧ ᱢᱟᱲᱟᱝ ᱠᱷᱚᱱ ᱜᱮ ᱞᱟᱦᱟ ᱨᱮᱜᱮ ᱞᱟᱭᱤᱱ ᱞᱮᱜᱼᱟ ᱞᱤᱧ ᱥᱮ, ᱟᱫᱚ ᱩᱱᱤ ᱦᱚᱲ ᱫᱚ ᱪᱤᱱᱦᱟᱹ ᱟᱠᱟᱫ ᱞᱤᱧᱟ᱾ ᱟᱫᱚ ᱞᱟᱹᱭ ᱠᱮᱜᱼᱟᱭ ᱡᱮ ᱚᱠᱚᱭ ᱠᱚ ᱢᱟᱲᱟᱝ ᱠᱷᱚᱱ ᱜᱮ ᱞᱟᱦᱟ ᱨᱮᱜᱮ ᱞᱟᱭᱤᱱ ᱞᱮᱜᱼᱟ ᱠᱚ, ᱩᱱᱠᱩ ᱜᱮ ᱮᱢᱚᱜ ᱟᱠᱚ, ᱯᱨᱚᱛᱷᱚᱢ ᱟᱜᱮ ᱩᱱᱠᱩ ᱮᱢᱟ ᱠᱚᱣᱟᱭ᱾ ᱦᱳᱭ, ᱮᱴᱞᱤᱥᱴ ᱯᱟᱨᱥᱤᱭᱟᱞᱤᱴᱤ ᱵᱟᱠᱚ ᱠᱚᱨᱟᱣ ᱞᱮᱜᱼᱟ ᱠᱚ ᱠᱤ? ᱩᱱᱠᱩ ᱧᱮᱞ ᱴᱷᱤᱠᱟᱹ ᱞᱮᱜᱼᱟ ᱠᱚ, ᱛᱚ ᱢᱟᱲᱟᱝ ᱨᱮᱜᱮ ᱮᱢ ᱠᱮᱜᱼᱟ ᱠᱚ, ᱚᱱᱟᱜᱮ ᱵᱮᱥ ᱠᱟᱛᱷᱟ᱾ ᱤᱧ ᱵᱷᱟᱹᱵᱤ ᱞᱤᱧ, ᱢᱟᱱᱮ, ᱩᱱᱤ ᱢᱟ ᱠᱟᱹᱴᱤᱡ ᱪᱩᱞᱩᱝ ᱵᱟᱦᱟᱨ ᱥᱮᱱ ᱪᱟᱞᱟᱣ ᱞᱮᱱᱟᱭ, ᱟᱨ ᱞᱟᱭᱤᱱ ᱢᱟ ᱟᱹᱰᱤ ᱜᱟᱱ ᱞᱟᱭᱤᱱ ᱮᱱᱟ᱾ ᱤᱧ ᱵᱷᱟᱹᱵᱤ ᱠᱤᱧ ᱟᱹᱞᱤᱧ ᱫᱚ ᱟᱨ ᱵᱟᱹᱞᱤᱧ ᱧᱟᱢᱟᱞᱤᱧ, ᱟᱨ ᱱᱚᱰᱮ ᱯᱨᱚᱥᱟᱫ ᱡᱚᱢ ᱠᱷᱟᱹᱛᱤᱨ ᱜᱮᱛᱚ ᱦᱮᱡ ᱠᱟᱱᱟᱞᱤᱧ ᱩᱱᱟᱹᱜ ᱠᱚᱥᱴᱚ ᱠᱟᱛᱮ᱾ ᱢᱟᱨᱟᱝ ᱵᱩᱨᱩ ᱟᱸᱡᱚᱢ ᱠᱮᱫ ᱛᱟᱵᱚᱱᱟ ᱠᱟᱛᱷᱟ, ᱧᱟᱢ ᱠᱮᱜᱼᱟ ᱞᱤᱧ᱾ ᱱᱩᱭ ᱠᱷᱩᱞᱟᱹᱜᱼᱟᱭ ᱱᱚᱰᱮ᱾ ᱱᱤᱛᱚᱜ ᱫᱚ ᱯᱷᱟᱭᱱᱟᱞᱤ ᱡᱚᱢ ᱪᱷᱩᱴᱟᱹᱣ ᱮᱱᱟᱞᱤᱧ᱾ ᱢᱚᱱᱫᱤᱨ ᱨᱮᱱᱟᱜ ᱯᱨᱚᱥᱟᱫ ᱫᱮᱠᱷᱟᱣ ᱠᱟᱹᱱᱟᱹᱧ᱾ ᱪᱮᱫ ᱦᱚᱸ ᱵᱟᱝᱟ, ᱥᱟᱫᱟ ᱥᱤᱫᱟᱹ ᱢᱮᱱᱟᱜᱼᱟ, ᱱᱚᱨᱢᱟᱞ᱾ ᱱᱚᱨᱢᱟᱞ ᱜᱮ, ᱠᱤᱱᱛᱩ ᱯᱨᱚᱥᱟᱫ ᱢᱟᱱᱮ ᱴᱮᱥᱴᱤ᱾ ᱦᱚᱞᱟ ᱢᱟ ᱥᱚᱠᱛᱚ ᱡᱚᱢ ᱟᱠᱟᱫ ᱞᱤᱧ ᱥᱮ᱾ ᱛᱮᱦᱮᱧ ᱫᱚ ᱥᱟᱫᱟ᱾ ᱢᱮ᱾ ᱱᱚᱰᱮ ᱢᱟᱲᱟᱝ ᱫᱚ ᱱᱚᱜᱼᱚ ᱱᱚᱛᱮ ᱨᱮ ᱡᱚᱢᱮᱫ ᱛᱟᱦᱮᱱᱟᱞᱮ, ᱚᱱᱟ ᱠᱷᱟᱹᱛᱤᱨ ᱛᱮ ᱤᱧ ᱫᱚ ᱦᱤᱲᱤᱧ ᱞᱤᱧ᱾ ᱦᱳᱭ᱾ ᱛᱚ, ᱦᱤᱡᱩᱜ ᱯᱮ᱾ ᱟᱪᱪᱷᱟ, ᱡᱚᱢᱟᱜ ᱫᱚ ᱚᱠᱟ ᱠᱷᱚᱱ ᱤᱫᱤ ᱞᱮᱜᱼᱟᱢ? ᱩᱱᱟᱹᱜ ᱡᱚᱢᱟᱜ ᱛᱟᱦᱮᱸ ᱛᱩᱞᱩᱡ ᱟᱢ ᱚᱱᱟ ᱜᱮ ᱠᱩᱥᱤᱭᱮᱱᱟ ᱵᱟᱝ? ᱩᱱᱟᱹᱜ ᱜᱟᱱ ᱡᱚᱢᱟᱜ ᱛᱟᱦᱮᱸ ᱞᱮᱱᱟ, ᱩᱱᱤ ᱫᱚ ᱤᱫᱤ ᱠᱟᱫᱮᱭᱟ ᱱᱚᱣᱟ᱾ ᱱᱚᱣᱟ ᱤᱫᱤ ᱠᱟᱜ ᱢᱮ, ᱤᱧᱟᱹᱜ ᱯᱷᱮᱵᱟᱨᱮᱴ ᱱᱚᱣᱟ ᱠᱚ᱾ ᱱᱤᱛᱚᱜ ᱫᱚ ᱥᱮᱴᱮᱨ ᱠᱟᱱᱟᱞᱤᱧ ᱤᱥᱠᱚᱱ ᱢᱚᱱᱫᱤᱨ ᱨᱮ᱾ ᱱᱚᱣᱟ ᱫᱚ ᱵᱚᱱᱫᱷᱚ ᱜᱮᱭᱟ ᱱᱤᱛᱚᱜ, ᱵᱟᱝ ᱵᱟᱰᱟᱭᱤᱧ ᱪᱮᱫ ᱠᱷᱟᱹᱛᱤᱨ ᱛᱮ ᱫᱩᱣᱟᱹᱨ ᱫᱚ ᱵᱚᱱᱫᱷᱚ ᱜᱮᱭᱟ᱾ ᱟᱫᱚ ᱠᱟᱹᱴᱤᱡ ᱫᱟᱬᱟᱱ ᱵᱟᱲᱟᱜ ᱠᱟᱱᱟᱞᱮ, ᱡᱚᱢ ᱞᱟᱹᱜᱤᱫ ᱢᱟ ᱡᱟ ᱞᱟᱭᱤᱱ ᱛᱟᱦᱮᱸ ᱞᱮᱱᱟ, ᱧᱮᱞ ᱠᱮᱜᱼᱟ ᱯᱮ᱾ सेल्फी ले लूं। कितना भी हजार पैसा खर्चा कर लो, लेकिन सेल्फी अगर नहीं हुआ। ᱡᱚᱛᱚᱭ ᱫᱟᱢᱤ ᱠᱮᱢᱮᱨᱟ ᱠᱤᱨᱤᱧ ᱟᱭ ᱢᱮ, ᱥᱮᱞᱯᱷᱤ ᱫᱚ ᱪᱟᱭ, ᱛᱟᱭ ᱛᱚ? ᱡᱟᱦᱟᱱᱟᱜ ᱞᱟᱹᱭ ᱥᱟᱱᱟᱭᱮᱫ ᱢᱮᱭᱟ ᱤᱥᱠᱚᱱ ᱥᱟᱢᱟᱝ? బాగుంది. ᱞᱟᱹᱭ ᱢᱮᱥᱮ ᱠᱟᱹᱴᱤᱡ᱾ ᱡᱟᱦᱟᱱᱟᱜ ᱞᱟᱹᱭ ᱢᱮ᱾ ᱱᱤᱛᱚᱜ ᱪᱮᱫ ᱦᱚᱸ ᱵᱟᱝ ᱞᱟᱹᱭ ᱨᱩᱣᱟᱹᱲ ᱟᱞᱟᱝ᱾ ᱱᱤᱛᱚᱜ ᱫᱚ ᱫᱟᱬᱟᱱ ᱠᱚᱢᱯᱞᱤᱴ ᱮᱱ ᱛᱟᱹᱞᱤᱧᱟ᱾ ᱱᱤᱛᱚᱜ ᱫᱚ ᱨᱩᱣᱟᱹᱲ ᱠᱟᱱᱟᱞᱤᱧ ᱨᱩᱢ ᱛᱮ᱾ ᱨᱩᱢ ᱛᱮ ᱪᱟᱞᱟᱣ ᱠᱟᱛᱮ ᱠᱟᱹᱴᱤᱡ ᱯᱷᱨᱮᱥ ᱵᱟᱲᱟ ᱠᱟᱛᱮ, ᱛᱟᱨᱯᱚᱨ ᱵᱮᱜᱽ ᱠᱚ ᱥᱟᱵ ᱠᱟᱛᱮ ᱛᱟᱨᱯᱚᱨ ᱩᱴᱷᱟᱹᱣ ᱦᱩᱭᱩᱜᱼᱟ᱾ 5:30 ᱨᱮ ᱴᱨᱮᱱ ᱢᱮᱱᱟᱜᱼᱟ ᱟᱨ 2 ᱜᱷᱚᱱᱴᱟ ᱛᱤᱨᱮ ᱴᱟᱭᱤᱢ ᱢᱮᱱᱟᱜᱼᱟ᱾ ᱱᱤᱛᱚᱜ 3:30 ᱵᱟᱡᱟᱜ ᱠᱟᱱᱟ᱾ ᱡᱟᱠ, ᱵᱟᱨᱭᱟ ᱧᱮᱞ ᱦᱩᱭ ᱠᱮᱜ ᱟᱹᱧ, ᱛᱚ ᱢᱚᱱᱮ ᱦᱩᱭᱩᱜ ᱠᱟᱱᱟ ᱱᱟ ᱫᱟᱬᱟᱱᱟ ᱠᱟᱹᱡ᱾ ᱱᱤᱛᱚᱜ ᱢᱚᱱᱮ ᱦᱩᱭᱩᱜ ᱠᱟᱱᱟ ᱵᱟᱨᱭᱟ ᱡᱟᱭᱜᱟ ᱡᱮᱦᱮᱛᱩ ᱧᱮᱞ ᱠᱮᱜ ᱟᱹᱧ, ᱵᱟᱥ ᱱᱤᱛᱚᱜ ᱫᱚ ᱪᱟᱞᱟᱣ ᱨᱮᱱᱟᱜ ᱯᱟᱞᱟ᱾ ᱛᱚ ᱪᱚᱞᱚ ᱮᱠᱵᱟᱨ ᱨᱩᱢ ᱛᱮ ᱥᱮᱴᱮᱨ ᱠᱟᱛᱮ ᱛᱟᱨᱯᱚᱨ ᱫᱮᱠᱷᱟᱭ ᱯᱮ᱾ ᱨᱩᱢ ᱛᱮ ᱥᱮᱴᱮᱨ ᱦᱩᱭᱱᱟᱞᱤᱧ, ᱟᱨ ᱨᱩᱢ ᱛᱮ ᱥᱮᱴᱮᱨ ᱠᱟᱛᱮ ᱤᱧ ᱯᱩᱨᱟᱹ ᱯᱷᱨᱮᱥ ᱵᱟᱲᱟᱭᱱᱟᱹᱧ, ᱩᱱᱤ ᱦᱚᱸ ᱯᱷᱨᱮᱥ ᱵᱟᱲᱟᱭᱱᱟ᱾ ᱱᱤᱛᱚᱜ ᱡᱷᱚᱛᱚ ᱠᱮᱢᱮᱨᱟ ᱯᱷᱮᱢᱮᱨᱟ ᱠᱚ ᱵᱚᱱᱫᱚ ᱠᱟᱛᱮ ᱯᱩᱨᱟᱹ ᱵᱮᱥ ᱞᱮᱠᱟ ᱜᱩᱪᱷᱟᱹ ᱠᱟᱛᱮ ᱪᱟᱞᱟᱣ ᱦᱩᱭᱩᱜᱼᱟ᱾ ᱫᱚᱢᱮ ᱜᱮ ᱫᱟᱜᱮᱜᱼᱟ, ᱫᱚᱢᱮ ᱜᱮ, ᱪᱤᱠᱟᱹᱛᱮ ᱪᱟᱞᱟᱜ ᱟᱹᱞᱤᱧ ᱚᱱᱟᱜᱮ ᱵᱷᱟᱹᱵᱤᱭᱟᱞᱤᱧ᱾ ᱱᱚᱸᱰᱮ ᱠᱷᱚᱱ ᱥᱩᱨ ᱜᱮᱭᱟ ᱡᱚᱫᱤᱭᱳ, ᱥᱴᱮᱥᱚᱱ ᱥᱩᱨ ᱜᱮᱭᱟ, ᱛᱟᱦᱚᱞᱮᱣ ᱢᱟᱱᱮ ᱛᱟᱲᱟᱢ ᱠᱟᱛᱮ ᱜᱮ ᱪᱟᱞᱟᱣ ᱦᱩᱭᱩᱜ ᱛᱟᱹᱞᱤᱧᱟ᱾ ᱛᱚ ᱪᱚᱞᱚ ᱱᱚᱣᱟ ᱵᱷᱤᱰᱤᱭᱳ ᱟᱨ ᱡᱟᱹᱥᱛᱤ ᱵᱟᱝ ᱜᱚᱦᱚᱲᱮᱜ ᱤᱧ, ᱟᱨ ᱪᱤᱠᱟᱹᱛᱮ ᱠᱚᱨᱟᱣ ᱤᱧ ᱵᱟᱝ ᱵᱩᱡᱽ ᱫᱟᱲᱮᱭᱟᱜ ᱠᱟᱹᱱᱟᱹᱧ, ᱴᱨᱮᱱ ᱨᱮ ᱫᱟᱲᱮᱭᱟᱜ ᱤᱧ ᱥᱮ ᱵᱟᱝᱟ, ᱠᱳᱱᱳ ᱴᱷᱤᱠ ᱴᱷᱤᱠᱟᱹᱱᱟ ᱵᱟᱝᱟ᱾ ᱚᱱᱟ ᱠᱷᱟᱹᱛᱤᱨ ᱛᱮ ᱟᱨ ᱪᱟᱨᱡᱽ ᱦᱚᱸ ᱪᱟᱵᱟᱭᱮᱱᱟ ᱵᱮᱴᱟᱨᱤ ᱨᱮᱱᱟᱜ᱾ ᱛᱚ ᱚᱱᱟ ᱠᱷᱟᱹᱛᱤᱨ ᱛᱮ ᱱᱚᱣᱟ ᱵᱷᱤᱰᱤᱭᱳ ᱱᱚᱸᱰᱮ ᱜᱮ ᱢᱩᱪᱟᱹᱫᱮᱜᱼᱟ ᱞᱤᱧ᱾ ᱦᱤᱡᱩᱜ ᱢᱮ᱾ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱫᱚᱦᱚ ᱠᱟᱹᱞᱤᱧ ᱯᱮ᱾ ᱱᱤᱭᱟᱹ ᱡᱚᱠᱷᱟ ᱢᱟ ᱵᱟᱝ ᱫᱟᱬᱟ ᱤᱫᱤ ᱫᱟᱲᱮ ᱞᱤᱫᱟᱹᱧ᱾ ᱟᱨ ᱪᱮᱫ ᱞᱟᱹᱜᱤᱫ ᱮᱠᱷᱚᱱ ᱱᱮᱠᱥᱴ ᱴᱟᱭᱤᱢ ᱟᱨ ᱢᱤᱫ ᱡᱚᱠᱷᱟ ᱡᱮᱛᱮ ᱦᱤᱡᱩᱜ ᱟᱹᱞᱤᱧ ᱱᱟᱦᱟᱜ, ᱱᱤᱦᱟᱹᱛᱤ ᱵᱮᱥ ᱞᱮᱠᱟ ᱵᱞᱚᱜ ᱠᱟᱛᱮ ᱱᱟᱦᱟᱜ ᱫᱮᱠᱷᱟᱣ ᱯᱮᱭᱟᱞᱤᱧ᱾ ᱱᱩᱭ ᱦᱚᱸ ᱫᱮᱠᱷᱟᱭᱤᱧ, ᱮᱠᱪᱩᱭᱮᱞᱤ ᱱᱩᱭ ᱦᱚᱸ ᱵᱟᱭ ᱧᱮᱞ ᱟᱠᱟᱭ᱾ ᱦᱳᱭ᱾ ᱵᱷᱟᱹᱵᱤᱞᱤᱧ ᱱᱩᱭ ᱫᱮᱠᱷᱟᱭᱤᱧ, ᱥᱟᱶᱛᱮ ᱟᱯᱮ ᱦᱚᱸ ᱛᱟᱦᱮᱱ ᱯᱮ ᱱᱟᱦᱟᱜ᱾ ᱵᱟᱝ ᱦᱩᱭ ᱞᱮᱱᱟ, ᱛᱚ ᱟᱞᱚᱯᱮ ᱟᱹᱲᱤᱥᱚᱜᱼᱟ, ᱤᱧ ᱦᱚᱸ ᱵᱟᱝ ᱟᱹᱲᱤᱥᱚᱜ ᱤᱧ, ᱱᱩᱭ ᱦᱚᱸ ᱟᱞᱚᱢ ᱟᱹᱲᱤᱥᱚᱜᱼᱟ᱾ ᱱᱮᱠᱥᱴ ᱴᱟᱭᱤᱢ ᱥᱚᱫᱟᱵᱮᱲᱮ ᱵᱮᱥ ᱞᱟᱹᱜᱤᱫ ᱜᱮ ᱛᱟᱦᱮᱱ ᱜᱮᱭᱟ᱾ ᱡᱮᱢᱛᱤ ᱱᱤᱠᱳ ᱯᱟᱨᱠ, ᱟᱢ ᱵᱟᱨ ᱥᱮᱨᱢᱟ ᱦᱮᱞᱟ ᱵᱟᱝ ᱤᱫᱤᱧ ᱠᱟᱱ, ᱵᱟᱝ ᱤᱫᱤ ᱞᱤᱫᱤᱧ, ᱵᱟᱝ ᱤᱫᱤ ᱞᱤᱫᱤᱧ, ᱱᱤᱭᱟᱹ ᱡᱟᱭᱜᱟ ᱪᱟᱞᱟᱣᱮᱱᱤᱧ᱾ ᱢᱚᱡᱟ ᱢᱚᱡᱟ ᱜᱮ᱾ ᱯᱩᱨᱟᱹ ᱩᱱᱤ ᱵᱟᱭ ᱢᱚᱡᱟ ᱦᱚᱪᱚ ᱠᱷᱟᱡ ᱤᱧ ᱦᱟᱛᱟᱣ᱾ ᱮᱠᱪᱩᱭᱮᱞᱤ ᱚᱱᱟᱜᱮ, ᱮᱠᱪᱩᱭᱮᱞᱤ ᱟᱹᱰᱤ ᱫᱤᱱ ᱠᱷᱚᱱ ᱫᱟᱬᱟᱱ ᱨᱮᱜᱮ ᱢᱮᱱᱟᱜ ᱞᱤᱧᱟ᱾ ᱧᱮᱞ ᱟᱠᱟᱫ ᱯᱮ, ᱯᱨᱚᱛᱷᱚᱢ ᱠᱚᱞᱭᱟᱱᱤ, ᱛᱟᱨᱯᱚᱨ ᱱᱤᱠᱳ ᱯᱟᱨᱠ, ᱯᱷᱮᱨ ᱱᱚᱰᱮ᱾ ᱛᱚ ᱱᱩᱭ ᱠᱟᱹᱴᱤᱡ ᱠᱚᱢᱡᱩᱨᱤᱭᱟᱹ ᱫᱷᱟᱨᱟ ᱜᱮᱭᱟ ᱟᱵᱚᱭᱤᱡ ᱦᱤᱨᱳ᱾ ᱛᱚ ᱟᱹᱰᱤ ᱜᱟᱱ ᱞᱟᱸᱜᱟᱭᱮᱱᱟ, ᱛᱟᱨ ᱢᱚᱫᱽᱫᱷᱮ ᱱᱟᱭᱤᱴ ᱰᱤᱭᱩᱴᱤ ᱛᱟᱦᱮᱸ ᱞᱮᱱᱟ, ᱛᱟᱞᱟᱨᱮ ᱵᱟᱨᱭᱟ ᱯᱮᱭᱟ ᱱᱟᱭᱤᱴ ᱰᱤᱭᱩᱴᱤ ᱠᱚᱨᱟ, ᱵᱟᱨᱭᱟ ᱜᱟᱱ ᱱᱟᱭᱤᱴ ᱰᱤᱭᱩᱴᱤ ᱠᱟᱭ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ, ᱟᱨ ᱱᱩᱭᱟᱜ ᱠᱟᱛᱷᱟ ᱦᱤᱥᱟᱹᱵ ᱛᱮ ᱟᱯᱮᱭᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱡᱷᱚᱛᱚ ᱠᱚᱨᱟᱭ ᱛᱟᱵᱚᱱ ᱯᱮ᱾ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱟᱞᱚᱯᱮ ᱢᱚᱴᱮ ᱦᱤᱲᱤᱧᱟ᱾ ᱱᱚᱝᱠᱟ ᱜᱮ ᱫᱩᱞᱟᱹᱲ ᱥᱚᱫᱟᱵᱮᱲᱮ ᱟᱹᱞᱤᱧ ᱪᱮᱛᱟᱱ ᱨᱮ ᱫᱚᱦᱚ ᱠᱟᱜ ᱯᱮ᱾ ᱟᱹᱰᱤ ᱜᱟᱱ ᱦᱚᱲ ᱠᱩᱞᱤᱭᱮᱫᱼᱟ ᱠᱚ ᱡᱮ ᱟᱯᱮᱭᱟᱜ ᱪᱮᱫ ᱪᱮᱱᱮᱞ, ᱪᱮᱫ ᱪᱮᱱᱮᱞ, ᱛᱚ ᱥᱚᱫᱟᱵᱮᱲᱮ ᱩᱭᱦᱟᱹᱨ ᱠᱟᱜ ᱯᱮ, ᱥᱚᱨᱮᱱ ᱵᱮᱥᱨᱟ ᱮᱱᱴᱟᱨᱴᱮᱱᱢᱮᱱᱴ᱾ ᱱᱚᱣᱟ ᱫᱚ ᱟᱞᱚᱯᱮ ᱦᱤᱲᱤᱧᱟ᱾ ᱥᱟᱵᱥᱠᱨᱟᱭᱤᱵ ᱵᱚᱴᱚᱱ ᱢᱮᱱᱟᱜᱼᱟ ᱨᱟᱭᱤᱴ ᱥᱟᱭᱤᱰ ᱨᱮ, ᱚᱱᱟ ᱨᱮᱰ ᱟᱨᱟᱜ ᱟᱨᱟᱜ ᱠᱟᱞᱟᱨ ᱨᱮ, ᱚᱸᱰᱮ ᱜᱮ ᱠᱟᱹᱴᱤᱡ ᱪᱩᱞᱩᱝ ᱞᱤᱱ ᱜᱚᱫ ᱠᱟᱜ ᱯᱮ᱾ ᱛᱚ ᱱᱟᱣᱟ ᱱᱟᱣᱟ ᱵᱷᱤᱰᱤᱭᱳ ᱦᱮᱡ ᱞᱮᱠᱷᱟᱱ ᱟᱯᱮ ᱴᱷᱮᱱ ᱥᱮᱴᱮᱨ ᱫᱟᱲᱮᱭᱟᱜᱼᱟ᱾ ᱟᱨ ᱪᱮᱫ ᱞᱟᱹᱭᱟᱹᱧ, ᱱᱚᱝᱠᱟ ᱜᱮ ᱢᱟ ᱛᱚᱵᱮ ᱛᱟᱦᱮᱱ ᱠᱟᱱᱟᱞᱤᱧ, ᱰᱮᱨᱤᱜ ᱠᱟᱱᱟᱞᱤᱧ, ᱟᱨᱦᱚᱸ ᱴᱨᱮᱱ ᱢᱤᱥᱚᱜ ᱛᱟᱹᱞᱤᱧᱟ᱾ ᱛᱚ ᱪᱚᱞᱚ, ᱡᱚᱦᱟᱨ ᱜᱮ, ᱴᱟᱴᱟ᱾ ᱵᱟᱭ ᱵᱟᱭ᱾